ᱵᱟᱨᱭᱟ ᱵᱷᱮᱰᱟ ᱨᱮᱭᱟᱜ ᱠᱟᱛᱷᱟ᱾ ᱵᱷᱮᱰᱟ ᱫᱚ ᱟᱹᱰᱤ ᱠᱚ ᱨᱚᱯᱚᱜᱼᱟ᱾ ᱢᱤᱫ ᱟᱛᱳ ᱨᱮ ᱵᱟᱨᱭᱟ ᱵᱷᱮᱰᱟ ᱠᱤᱱ ᱛᱟᱦᱮᱸ ᱠᱟᱱᱟ᱾ ᱩᱱᱠᱤᱱ ᱫᱚ ᱟᱹᱰᱤ ᱠᱤᱱ ᱨᱮᱲᱟᱨᱟ, ᱧᱮᱯᱮᱞ ᱛᱚᱨᱟ ᱜᱮᱠᱤᱱ ᱨᱚᱯᱚᱜᱼᱟ᱾ ᱢᱤᱫ ᱫᱤᱱ ᱟᱹᱛᱤᱧ ᱟᱹᱛᱤᱧ ᱛᱮ ᱩᱱᱠᱤᱱ ᱫᱚ ᱢᱤᱫ ᱢᱩᱰᱩ ᱦᱟᱱᱟ ᱥᱟᱦᱟ ᱱᱟᱣᱟ ᱥᱟᱦᱟ ᱨᱮᱠᱤᱱ ᱛᱟᱦᱮᱸᱭᱮᱱᱟ ᱟᱨ ᱚᱸᱰᱮ ᱠᱷᱚᱱ ᱠᱤᱱ ᱧᱮᱯᱮᱞ ᱜᱚᱫ ᱮᱱᱟ᱾ ᱢᱩᱰᱩ ᱨᱮᱫᱚ ᱟᱹᱰᱤ ᱫᱟᱜ ᱞᱤᱸᱡᱤᱱ ᱠᱟᱱ ᱛᱟᱦᱮᱸᱱ᱾ ᱢᱩᱰᱩ ᱯᱟᱨᱚᱢᱚᱜ ᱞᱟᱹᱜᱤᱫ ᱢᱤᱫᱴᱟᱝ ᱛᱚᱠᱛᱟ ᱦᱟᱱᱟ ᱰᱷᱤᱯ ᱠᱷᱚᱱ ᱱᱟᱣᱟ ᱰᱷᱤᱯ ᱠᱚ ᱜᱟᱸᱰᱮ ᱞᱮᱫ ᱛᱟᱦᱮᱸᱫ᱾ ᱨᱚᱯᱚᱜ ᱞᱟᱹᱜᱤᱫ ᱵᱟᱱᱟᱨ ᱵᱷᱮᱰᱟ ᱚᱱᱟ ᱛᱚᱠᱛᱟ ᱪᱮᱛᱟᱱ ᱛᱮᱠᱤᱱ ᱫᱟᱹᱲ ᱥᱮᱱ ᱮᱱᱟ᱾ ᱛᱟᱞᱟ ᱢᱩᱰᱩ ᱨᱮᱠᱤᱱ ᱧᱟᱯᱟᱢ ᱜᱚᱫ ᱮᱱᱟ ᱟᱨ ᱜᱷᱤᱲ ᱢᱮᱱᱛᱮ ᱠᱤᱱ ᱨᱚᱯᱚᱜ ᱮᱱᱟ᱾ ᱠᱷᱟᱱ ᱜᱮ ᱵᱟᱱᱟᱨ ᱵᱷᱮᱰᱟ ᱛᱚᱠᱛᱟ ᱠᱷᱚᱱ ᱠᱤᱱ ᱞᱮᱵᱮᱫ ᱦᱩᱲᱩᱨ ᱜᱚᱫ ᱮᱱᱟ ᱟᱨ ᱠᱤᱱ ᱩᱱᱩᱢ ᱜᱚᱡ ᱮᱱᱟ᱾ ᱵᱷᱮᱰᱟ ᱞᱮᱠᱟ ᱨᱮᱲᱟ ᱛᱟᱦᱮᱸ ᱫᱚ ᱵᱟᱝ ᱵᱩᱜᱤᱭᱟ, ᱥᱚᱞᱦᱟ ᱛᱟᱦᱮᱱ ᱜᱮ ᱵᱩᱜᱤᱭᱟ᱾ ᱟᱸᱡᱚᱢᱮᱫ ᱛᱟᱦᱮᱸ ᱟᱯᱮ ᱵᱟᱨᱭᱟ ᱵᱷᱮᱰᱟ ᱨᱮᱭᱟᱜ ᱠᱟᱛᱷᱟ᱾ ᱱᱚᱣᱟ ᱫᱚ ᱯᱟᱹᱨᱥᱤ ᱯᱚᱦᱟ ᱯᱩᱛᱷᱤ ᱠᱷᱚᱱ ᱯᱟᱲᱦᱟᱣ ᱟᱸᱡᱚᱢ ᱦᱩᱭᱱᱟ᱾ ᱚᱞ ᱟᱠᱟᱫᱟᱭ ᱯᱚᱱᱰᱤᱛ ᱨᱚᱜᱷᱩᱱᱟᱛᱷ ᱢᱩᱨᱢᱩ᱾ ᱟᱥᱟᱭᱟᱹᱧ ᱱᱚᱣᱟ ᱯᱮ ᱠᱩᱥᱤ ᱠᱟᱫᱟ, ᱮᱱᱠᱷᱟᱱ ᱞᱟᱭᱤᱠ, ᱥᱮᱭᱟᱨ ᱥᱟᱶᱛᱮ ᱱᱚᱣᱟ ᱪᱮᱱᱮᱞ ᱥᱟᱵᱥᱠᱨᱟᱭᱤᱵ ᱠᱟᱛᱮ ᱫᱚᱦᱚᱭ ᱛᱟᱵᱚᱱ ᱯᱮ᱾